ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱱᱤᱛᱚᱜ ᱵᱷᱤᱰᱤᱭᱳ ᱵᱟᱝ ᱛᱮᱭᱟᱨᱟᱢ, ᱜᱟᱯᱟ ᱵᱷᱤᱰᱤᱭᱳ ᱵᱟᱝ ᱛᱮᱭᱟᱨᱟᱢ, ᱛᱚ ᱛᱮᱭᱟᱨᱟᱢ ᱛᱤᱨᱮ? ᱛᱚ ᱵᱷᱤᱰᱤᱭᱳ ᱛᱤᱨᱮᱢ ᱟᱯᱞᱳᱰᱟ? ᱛᱚ ᱜᱟᱛᱮ ᱠᱚ, ᱤᱧ ᱟᱯᱮᱧ ᱥᱟᱡᱮᱥᱴ ᱮᱫ ᱯᱮᱭᱟ ᱡᱮ ᱛᱤᱨᱮᱢ ᱵᱷᱤᱰᱤᱭᱳ ᱛᱮᱭᱟᱨᱟ, ᱛᱮᱭᱟᱨ ᱨᱮᱱᱟᱜ ᱴᱟᱭᱤᱢ ᱵᱟᱯᱮ ᱧᱟᱢᱮᱫᱼᱟ ᱯᱮ, ᱡᱟᱦᱟᱸᱭ ᱠᱚ ᱵᱷᱟᱹᱭ ᱠᱚ ᱢᱟᱹᱭ ᱠᱚ ᱡᱟᱦᱟᱸᱭ ᱜᱮ ᱵᱷᱤᱰᱤᱭᱳ ᱛᱮᱭᱟᱨ ᱨᱮᱱᱟᱜ ᱴᱟᱭᱤᱢ ᱵᱟᱯᱮ ᱧᱟᱢᱮᱫᱼᱟ ᱯᱮ, ᱤᱧᱤᱧ ᱞᱟᱹᱭ ᱟᱯᱮ ᱠᱟᱱᱟ ᱡᱮ ᱟᱯᱮ ᱵᱷᱤᱰᱤᱭᱳ ᱛᱮᱭᱟᱨ ᱨᱮᱱᱟᱜ ᱴᱟᱭᱤᱢ ᱩᱰᱩᱠ ᱯᱮ᱾ ᱪᱮᱫᱟᱜ ᱥᱮ ᱤᱭᱩᱴᱩᱵᱽ ᱨᱮ ᱟᱢ ᱡᱩᱫᱤ ᱠᱟᱹᱢᱤ ᱠᱟᱱ ᱠᱷᱟᱱᱮᱢ ᱥᱮ, ᱛᱟᱦᱚᱞᱮ ᱨᱮᱜᱩᱞᱟᱨ ᱯᱟᱨ ᱰᱮ ᱢᱤᱫᱴᱤᱡ ᱠᱟᱛᱮ ᱵᱷᱤᱰᱤᱭᱳ ᱛᱮᱭᱟᱨ ᱨᱮᱱᱟᱜ ᱠᱳᱥᱤᱥ ᱢᱮ᱾ ᱪᱮᱫᱟᱜ ᱥᱮ ᱡᱩᱫᱤ ᱴᱟᱭᱤᱢ ᱵᱟᱝ ᱜᱮᱢ ᱧᱟᱢ ᱨᱮᱦᱚᱸ, ᱟᱢ ᱚᱵᱚᱥᱥᱳᱭ ᱢᱤᱫᱴᱤᱡ ᱴᱟᱭᱤᱢ ᱩᱰᱩᱠ ᱢᱮ᱾ ᱱᱤᱥᱪᱚᱭ 24 ᱟᱣᱟᱨ ᱨᱮᱜᱮ ᱱᱤᱥᱪᱚᱭ 1 ᱜᱷᱚᱱᱴᱟ 2 ᱜᱷᱚᱱᱴᱟ ᱫᱚ ᱟᱢ ᱴᱟᱭᱤᱢ ᱧᱟᱢ ᱜᱮᱭᱟᱢ᱾ ᱛᱚ ᱡᱟᱦᱟᱸ ᱛᱤᱨᱮᱜᱮ ᱡᱚᱠᱷᱚᱱᱮᱢ ᱴᱟᱭᱤᱢ ᱮᱢ ᱧᱟᱢᱟ ᱥᱮ, ᱚᱱᱟ ᱴᱟᱭᱤᱢ ᱨᱮᱜᱮ ᱟᱢ ᱢᱤᱫᱴᱤᱡ ᱵᱷᱤᱰᱤᱭᱳ ᱛᱮᱭᱟᱨ ᱦᱩᱭᱩᱜ ᱛᱟᱢᱟ᱾ ᱛᱚ ᱧᱮᱞ ᱯᱮ ᱜᱟᱛᱮ ᱠᱚ, ᱟᱯᱮ ᱡᱩᱫᱤ ᱡᱟᱦᱟᱸᱭ ᱜᱮ ᱤᱭᱩᱴᱩᱵᱽ ᱠᱨᱤᱭᱮᱴᱟᱨ ᱵᱮᱱᱟᱜ ᱥᱟᱱᱟᱭᱮᱫ ᱯᱮᱭᱟ ᱥᱮ, ᱟᱯᱮ ᱡᱩᱫᱤ ᱡᱟᱦᱟᱸᱭ ᱜᱮ ᱥᱮᱬᱟ ᱥᱮᱬᱟ ᱠᱨᱤᱭᱮᱴᱟᱨ ᱡᱩᱫᱤ ᱧᱮᱞ ᱠᱚᱢ ᱥᱮ, ᱟᱠᱚ ᱨᱮᱜᱩᱞᱟᱨ ᱜᱮ ᱯᱟᱨ ᱰᱮ ᱢᱤᱫᱴᱤᱡ ᱠᱟᱛᱮ ᱵᱷᱤᱰᱤᱭᱳ ᱟᱯᱞᱳᱰ ᱜᱮᱭᱟ ᱠᱚ᱾ ᱪᱮᱫ ᱠᱷᱟᱹᱛᱤᱨ ᱛᱮ ᱟᱯᱞᱳᱰ ᱜᱮᱭᱟ ᱠᱚ? ᱧᱮᱞ ᱯᱮ, ᱟᱢ ᱡᱩᱫᱤ ᱮᱵᱷᱨᱤ ᱰᱮ ᱜᱮ ᱡᱩᱫᱤ ᱢᱤᱫᱴᱤᱡ ᱠᱟᱛᱮ ᱵᱷᱤᱰᱤᱭᱳ ᱛᱮᱭᱟᱨ ᱫᱟᱲᱮᱭᱟᱜᱼᱟᱢ, ᱟᱨ ᱡᱩᱫᱤ ᱚᱱᱟᱜᱮ ᱯᱨᱮᱠᱴᱤᱥ ᱨᱮᱜᱮ ᱛᱟᱦᱮᱱ ᱛᱟᱢᱟ, ᱟᱨ ᱡᱩᱫᱤ ᱱᱚᱣᱟ ᱜᱮ ᱚᱵᱷᱟᱥᱚᱜ ᱛᱟᱢᱟ, ᱛᱟᱦᱚᱞᱮ ᱟᱢ ᱧᱮᱞᱟᱢ ᱢᱤᱫᱴᱤᱡ ᱠᱟᱛᱮ ᱯᱟᱨ ᱰᱮ ᱵᱷᱤᱰᱤᱭᱳ ᱛᱮᱭᱟᱨ ᱫᱚᱢ ᱫᱟᱲᱮᱭᱟᱜ ᱜᱮᱭᱟ᱾ ᱛᱚ ᱚᱱᱟ ᱠᱷᱟᱹᱛᱤᱨ ᱛᱮ ᱟᱯᱮᱧ ᱥᱟᱡᱮᱥᱴ ᱮᱫ ᱯᱮᱭᱟ, ᱮᱵᱷᱨᱤ ᱰᱮ ᱢᱤᱫᱴᱤᱡ ᱠᱟᱛᱮ ᱜᱮ ᱵᱷᱤᱰᱤᱭᱳ ᱛᱮᱭᱟᱨ ᱢᱮ᱾ ᱟᱨ ᱤᱧ ᱦᱚᱸᱧ ᱛᱮᱭᱟᱨᱟ, ᱟᱯᱮ ᱦᱚᱸ ᱛᱮᱭᱟᱨ ᱯᱮ᱾ ᱧᱮᱞ ᱯᱮ, ᱡᱟᱦᱟᱸᱭ ᱜᱮ ᱤᱭᱩᱴᱩᱵᱽ ᱨᱮ ᱠᱟᱹᱢᱤ ᱠᱟᱱᱟ ᱵᱚ, ᱡᱟᱦᱟᱸᱭ ᱜᱮ ᱧᱮᱞ ᱠᱚᱢ, ᱮᱵᱷᱨᱤ ᱰᱮ ᱢᱤᱫᱴᱤᱡ ᱠᱟᱛᱮ ᱫᱚ ᱵᱷᱤᱰᱤᱭᱳ ᱛᱮᱭᱟᱨ ᱜᱮᱭᱟ ᱠᱚ᱾ ᱡᱟᱦᱟᱸᱭ ᱵᱟᱠᱚ ᱛᱮᱭᱟᱨᱟ ᱠᱚ, ᱩᱱᱠᱩᱣᱟᱜ ᱠᱟᱛᱷᱟ ᱵᱟᱫ ᱠᱟᱜ ᱢᱮ᱾ ᱡᱟᱦᱟᱸᱭ ᱚᱞᱨᱮᱰᱤ ᱥᱮᱬᱟ ᱥᱮᱬᱟ ᱤᱭᱩᱴᱩᱵᱟᱨ ᱠᱟᱱᱟ ᱠᱚ, ᱩᱱᱠᱩ ᱫᱚ ᱥᱚᱯᱛᱟ ᱢᱤᱫ ᱩᱭᱤᱠ ᱨᱮ ᱡᱩᱫᱤ ᱢᱤᱫᱴᱤᱡ ᱵᱷᱤᱰᱤᱭᱳ ᱦᱚᱸ ᱛᱮᱭᱟᱨ ᱟᱯᱞᱳᱰ ᱟᱠᱚ, ᱟᱹᱰᱤ ᱜᱟᱱ ᱪᱮᱫ ᱵᱮᱯᱟᱨ᱾ ᱛᱚᱵᱮ ᱟᱯᱮ ᱡᱩᱫᱤ ᱴᱮᱠ ᱨᱤᱞᱮᱴᱮᱰ ᱵᱷᱤᱰᱤᱭᱳ ᱵᱮᱱᱟᱣ ᱫᱟᱯᱮ ᱥᱮ, ᱛᱟᱦᱚᱞᱮ ᱢᱤᱫᱴᱤᱡ ᱠᱟᱛᱮ ᱵᱷᱤᱰᱤᱭᱳ ᱵᱮᱱᱟᱣ ᱫᱚ ᱫᱟᱲᱮᱭᱟᱜ ᱜᱮᱭᱟᱢ᱾ ᱟᱨ ᱡᱟᱦᱟᱸᱭ ᱡᱩᱫᱤ ᱩᱱᱠᱩ ᱯᱨᱳᱜᱨᱟᱢ ᱨᱮᱱᱟᱜ ᱵᱷᱤᱰᱤᱭᱳ ᱠᱚ ᱛᱮᱭᱟᱨᱟ ᱠᱚ, ᱢᱟᱱᱮ ᱡᱟᱦᱟᱸᱭ ᱢᱟᱱᱮ ᱤᱭᱟᱹ ᱢᱟᱨᱟᱝ ᱵᱩᱨᱩ ᱴᱮᱞᱤᱠᱚᱢ, ᱟᱹᱠᱤᱞ.com, ᱤᱱᱠᱟᱹ ᱨᱤᱞᱮᱴᱮᱰ ᱡᱩᱫᱤ ᱯᱨᱳᱜᱨᱟᱢ ᱨᱮᱱᱟᱜ ᱵᱷᱤᱰᱤᱭᱳ ᱛᱮᱭᱟᱨᱟ ᱠᱚ, ᱛᱚ ᱚᱱᱟ ᱵᱷᱤᱰᱤᱭᱳ ᱫᱚ ᱮᱵᱷᱨᱤᱰᱮ ᱜᱮ ᱢᱤᱫᱴᱤᱡ ᱠᱟᱛᱮ ᱛᱮᱭᱟᱨ ᱫᱟᱲᱮᱭᱟᱜᱼᱟᱢ᱾ ᱛᱚ ᱡᱟᱦᱟᱸᱭ ᱜᱮ ᱛᱮᱭᱟᱨᱮᱫᱼᱟ ᱯᱮ, ᱛᱚ ᱮᱵᱷᱨᱤᱰᱮ ᱢᱤᱫᱴᱤᱡ ᱠᱟᱛᱮ ᱜᱮ ᱵᱷᱤᱰᱤᱭᱳ ᱛᱮᱭᱟᱨ ᱯᱮ᱾ ᱟᱥᱟᱭ ᱫᱟᱹᱧ ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ᱾ ᱪᱮᱫᱟᱜ ᱥᱮ ᱢᱤᱫᱴᱤᱡ ᱠᱟᱛᱮ ᱡᱩᱫᱤ ᱟᱯᱮ ᱵᱷᱤᱰᱤᱭᱳ ᱛᱮᱭᱟᱨᱟ ᱯᱮ, ᱟᱯᱮ ᱦᱚᱸ ᱤᱭᱩᱴᱩᱵᱽ ᱥᱟᱞᱟᱜ ᱢᱤᱫᱴᱤᱡ ᱵᱷᱟᱜᱮ ᱛᱟᱦᱮᱱᱟ ᱯᱮ᱾ ᱪᱮᱫᱟᱜ ᱞᱟᱹᱭ ᱢᱮᱥᱮ, ᱯᱟᱨ ᱰᱮ ᱡᱩᱫᱤ ᱢᱤᱫᱴᱤᱡ ᱠᱟᱛᱮ ᱵᱷᱤᱰᱤᱭᱳ ᱛᱮᱭᱟᱨᱟᱢ, ᱟᱢ ᱥᱟᱵᱥᱠᱨᱟᱭᱵᱟᱨ ᱵᱷᱤᱭᱩᱣᱟᱨᱥ ᱠᱚ ᱦᱚᱸ ᱟᱢ ᱦᱚᱸ ᱞᱟᱹᱭ ᱟᱢᱟ ᱠᱚ ᱡᱮ ᱵᱟᱝ, ᱩᱱᱤ ᱠᱚᱲᱟ ᱴᱤᱡ ᱫᱚ ᱥᱮ ᱩᱱᱤ ᱢᱟᱹᱭ ᱴᱤᱡ ᱫᱚ ᱩᱱᱤ ᱨᱮᱜᱩᱞᱟᱨ ᱜᱮ ᱵᱷᱤᱰᱤᱭᱳ ᱟᱯᱞᱳᱰ ᱜᱮᱭᱟ, ᱩᱱᱤ ᱵᱷᱤᱰᱤᱭᱳ ᱡᱟᱦᱟᱸ ᱱᱚᱞᱮᱡᱽ ᱜᱮ ᱮᱢᱚᱜ ᱜᱮᱭᱟ ᱥᱮ ᱡᱟᱦᱟᱸ ᱱᱚᱞᱮᱡᱽ, ᱚᱱᱟ ᱱᱚᱞᱮᱡᱽ ᱦᱟᱛᱟᱣ ᱟᱨ ᱵᱟᱠᱚ ᱦᱟᱛᱟᱣᱟ, ᱠᱤᱱᱛᱩ ᱟᱢ ᱮᱵᱷᱨᱤᱰᱮ ᱜᱮ ᱡᱩᱫᱤ ᱢᱤᱫᱴᱤᱡ ᱠᱟᱛᱮᱢ ᱛᱮᱭᱟᱨᱟ ᱥᱮ, ᱦᱚᱲ ᱠᱚ ᱞᱟᱹᱭᱟ ᱠᱚ ᱵᱟᱝ, ᱟᱢ ᱡᱮ ᱢᱤᱫᱴᱤᱡ ᱠᱟᱛᱮ ᱜᱮ ᱵᱷᱤᱰᱤᱭᱳ ᱛᱮᱭᱟᱨᱟᱢ ᱚᱞᱨᱮᱰᱤ, ᱟᱨ ᱡᱟᱦᱟᱸ ᱜᱮ ᱴᱤᱯᱥ ᱮᱢ ᱥᱮᱭᱟᱨ ᱟᱠᱚ ᱠᱟᱱᱟ, ᱚᱱᱟ ᱫᱚ ᱦᱩᱭᱩᱜ ᱠᱟᱱᱟ ᱤᱭᱩᱴᱩᱵᱽ ᱴᱤᱯᱥ ᱜᱮ ᱥᱮᱭᱟᱨ ᱟᱠᱚ ᱠᱟᱱᱟᱢ᱾ ᱛᱚ ᱟᱠᱚ ᱦᱚᱸ ᱵᱩᱡᱽ ᱫᱟᱲᱮᱭᱟᱜᱼᱟ ᱠᱚ ᱡᱮ ᱩᱱᱤ ᱫᱚ ᱤᱭᱩᱴᱩᱵᱽ ᱴᱤᱯᱥ ᱪᱷᱟᱲᱟ ᱟᱨ ᱮᱴᱟᱜ ᱠᱟᱛᱷᱟ ᱫᱚ ᱵᱟᱭ ᱞᱟᱹᱭ ᱜᱮᱭᱟ᱾ ᱛᱚ ᱤᱭᱩᱴᱩᱵᱽ ᱨᱮᱱᱟᱜ ᱴᱤᱯᱥ, ᱟᱨ ᱤᱧ ᱡᱮᱨᱚᱠᱚᱢ ᱤᱧ ᱛᱮᱭᱟᱨ ᱜᱮᱭᱟ, ᱤᱭᱩᱴᱩᱵᱽ ᱴᱤᱯᱥ ᱨᱮᱱᱟᱜ ᱤᱧ ᱞᱟᱹᱭᱟ, ᱟᱨ ᱡᱟᱦᱟᱸ ᱱᱤᱭᱩᱡᱽ ᱠᱚ ᱦᱤᱡᱩᱜ ᱜᱮᱭᱟ, ᱱᱚᱣᱟ ᱱᱤᱭᱩᱡᱽ ᱵᱟᱨᱮ ᱛᱮᱜᱮ ᱤᱭᱩᱴᱩᱵᱽ ᱨᱮ ᱤᱧᱟᱹᱜ ᱪᱮᱱᱮᱞ ᱨᱮᱧ ᱟᱯᱞᱳᱰ ᱜᱮᱭᱟ᱾ ᱛᱚ ᱟᱯᱮ ᱦᱚᱸ ᱵᱩᱡᱽ ᱫᱟᱲᱮᱭᱟᱜ ᱠᱟᱱᱟ, ᱟᱯᱮ ᱦᱚᱸ ᱡᱟᱦᱟᱸᱭ ᱜᱮ ᱛᱮᱭᱟᱨᱟ ᱯᱮ ᱥᱮ ᱟᱯᱮ ᱤᱧ ᱠᱷᱚᱱᱟᱜ ᱟᱨᱚ ᱵᱷᱟᱜᱤ ᱵᱷᱟᱜᱤ ᱠᱚᱱᱴᱮᱱᱴ ᱛᱮᱭᱟᱨ ᱯᱮ ᱤᱧ ᱠᱷᱚᱱᱟᱜ᱾ ᱤᱧ ᱢᱟ ᱵᱷᱟᱜᱤ ᱵᱟᱝ ᱫᱟᱲᱮᱭᱟᱜ ᱠᱟᱱᱟ, ᱛᱚ ᱤᱧ ᱠᱷᱚᱱᱟᱜ ᱟᱨᱚ ᱟᱯᱮ ᱡᱩᱫᱤ ᱵᱷᱟᱜᱤ ᱫᱟᱲᱮᱭᱟᱜ ᱯᱮ ᱥᱮ ᱟᱯᱮ ᱱᱤᱡᱮᱨ ᱢᱚᱱ ᱢᱚᱛᱚ ᱥᱟᱡᱟ ᱠᱟᱛᱮ ᱟᱯᱮ ᱵᱷᱟᱜᱤ ᱵᱷᱟᱜᱤ ᱠᱚᱱᱴᱮᱱᱴ ᱛᱮᱭᱟᱨ ᱯᱮ, ᱦᱚᱲ ᱠᱚ ᱮᱱᱴᱟᱨᱴᱮᱱ ᱦᱚᱪᱚ ᱠᱚᱯᱮ᱾ ᱛᱚ ᱟᱥᱟᱭ ᱫᱟᱹᱧ ᱟᱯᱮ ᱵᱩᱡᱽ ᱫᱟᱲᱮᱭᱟᱜ ᱠᱟᱱᱟ ᱯᱮ ᱡᱮ ᱤᱧ ᱟᱯᱮ ᱱᱚᱣᱟ ᱜᱤᱧ ᱥᱟᱡᱮᱥᱴ ᱮᱫ ᱯᱮᱭᱟ ᱡᱮ ᱟᱯᱮ ᱨᱮᱜᱩᱞᱟᱨ ᱵᱷᱤᱰᱤᱭᱳ ᱛᱮᱭᱟᱨ ᱯᱮ, ᱟᱯᱮ ᱴᱟᱭᱤᱢ ᱩᱰᱩᱠ ᱯᱮ᱾ ᱵᱟᱲᱟᱭ ᱯᱮ ᱟᱵᱚ ᱠᱟᱹᱢᱤ ᱦᱚᱲ ᱠᱟᱱᱟ ᱵᱚ, ᱛᱚ ᱠᱟᱹᱢᱤ ᱛᱟᱞᱟ ᱨᱮᱜᱮ ᱟᱯᱮ ᱴᱟᱭᱤᱢ ᱩᱰᱩᱠ ᱦᱩᱭᱩᱜ ᱛᱟᱯᱮᱭᱟ᱾ ᱛᱚ ᱤᱧ ᱦᱚᱸ ᱟᱥᱟᱭᱮᱫᱟ ᱟᱯᱮ ᱵᱩᱡᱽ ᱫᱟᱲᱮᱭᱟᱜ ᱠᱟᱱᱟ ᱯᱮ ᱤᱧᱟᱹᱜ ᱠᱟᱛᱷᱟ ᱠᱚ ᱡᱮ ᱯᱟᱨ ᱰᱮ ᱢᱤᱫᱴᱮᱱ ᱠᱟᱛᱮ ᱵᱷᱤᱰᱤᱭᱳ ᱛᱮᱭᱟᱨ ᱞᱮᱠᱷᱟᱱ ᱜᱮ ᱡᱚᱛᱷᱮᱥᱴᱚ ᱠᱟᱱᱟ᱾ ᱢᱤᱫᱴᱮᱱ ᱠᱟᱛᱮ ᱵᱷᱤᱰᱤᱭᱳ ᱛᱮᱭᱟᱨ ᱞᱮᱠᱷᱟᱱ ᱢᱟᱥ ᱨᱮ 30ᱴᱤ ᱵᱷᱤᱰᱤᱭᱳ ᱠᱟᱱᱟ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱚᱱᱟ ᱠᱷᱟᱹᱛᱤᱨ ᱛᱮ ᱟᱯᱮ ᱥᱟᱡᱮᱥᱴ ᱮᱫ ᱯᱮ ᱢᱤᱫᱴᱮᱱ ᱠᱟᱛᱮ ᱵᱷᱤᱰᱤᱭᱳ ᱛᱮᱭᱟᱨ ᱯᱮ᱾ ᱤᱱᱠᱟᱢ ᱫᱚ ᱯᱚᱨᱮ ᱨᱮᱱᱟᱜ ᱠᱟᱛᱷᱟ ᱠᱟᱱᱟ᱾ ᱟᱢ ᱵᱷᱤᱰᱤᱭᱳ ᱡᱩᱫᱤ ᱛᱮᱭᱟᱨᱮᱢ ᱫᱟᱲᱮᱭᱟᱜ ᱠᱟᱱᱟ, ᱚᱵᱚᱥᱥᱳᱭ ᱟᱢᱟᱜ ᱪᱮᱱᱮᱞ ᱦᱚᱸ ᱨᱮᱝᱠᱚᱜ ᱛᱟᱢᱟ, ᱵᱷᱤᱭᱩᱥ ᱦᱚᱸ ᱦᱤᱡᱩᱜ ᱛᱟᱢᱟ, ᱡᱷᱚᱛᱚ ᱜᱮ ᱦᱤᱡᱩᱜ ᱛᱟᱢᱟ᱾ ᱟᱨ ᱟᱢ ᱡᱩᱫᱤ ᱢᱤᱫᱴᱮᱱ ᱠᱟᱛᱮ ᱵᱷᱤᱰᱤᱭᱳ ᱛᱮᱭᱟᱨ ᱜᱮ ᱵᱟᱢ ᱫᱟᱲᱮᱭᱟᱜᱼᱟ, ᱟᱢ ᱱᱚᱰᱮ ᱡᱩᱫᱤ ᱟᱢ ᱟᱥᱟᱭᱟᱢ ᱤᱧ ᱛᱤᱨᱮ ᱪᱮᱱᱮᱞ ᱜᱨᱳᱜ ᱛᱤᱧᱟ, ᱱᱚᱝᱠᱟ ᱞᱟᱹᱭ ᱞᱮᱠᱷᱟᱱ ᱵᱟᱝ ᱦᱩᱭᱩᱜᱼᱟ᱾ ᱚᱱᱟ ᱠᱷᱟᱹᱛᱤᱨ ᱛᱮ ᱟᱯᱮ ᱥᱟᱡᱮᱥᱴ ᱮᱫ ᱯᱮ ᱡᱮ ᱮᱵᱷᱨᱤᱰᱮ ᱢᱤᱫᱴᱮᱱ ᱠᱟᱛᱮ ᱜᱮ ᱵᱷᱤᱰᱤᱭᱳ ᱛᱮᱭᱟᱨ ᱯᱮ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱛᱮᱦᱮᱧᱟᱜ ᱵᱷᱤᱰᱤᱭᱳ ᱫᱚ ᱤᱱᱟᱹᱜᱮ ᱠᱟᱛᱷᱟ ᱢᱮᱱ ᱨᱮᱱᱟᱜ ᱛᱟᱦᱮᱸ ᱠᱟᱱ ᱛᱤᱧᱟᱹ᱾ ᱛᱚ ᱡᱟᱦᱟᱸᱭ ᱠᱚ ᱱᱤᱭᱟᱹ ᱵᱷᱤᱰᱤᱭᱳ ᱧᱮᱞᱮᱫᱼᱟ ᱯᱮ, ᱢᱤᱫᱴᱮᱱ ᱞᱟᱭᱤᱠ ᱠᱟᱜ ᱛᱤᱧ ᱯᱮ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾